ᱥᱟᱱᱟᱢ ᱜᱟᱛᱮ ᱠᱚ ᱡᱚᱦᱟᱨ᱾ ᱟᱨ ᱛᱮᱦᱮᱧ ᱫᱚ ᱤᱧᱤᱧ ᱦᱮᱡ ᱟᱠᱟᱱ ᱛᱟᱵᱚᱱᱟ ᱦᱟᱡᱟᱨᱤᱵᱟᱜᱽ ᱵᱟᱱᱟᱥᱳ, ᱱᱚᱰᱮ ᱵᱟᱜᱚᱫᱟᱨ ᱥᱩᱨ, ᱵᱤᱥᱱᱩᱜᱚᱲ ᱥᱩᱨ᱾ ᱱᱚᱰᱮ ᱠᱷᱚᱱᱟᱜ ᱵᱤᱥᱱᱩᱜᱚᱲ 6 ᱠᱤᱞᱳᱢᱤᱴᱟᱨ ᱞᱮᱠᱟ ᱦᱮᱱᱟᱜ ᱟᱠᱟᱫᱟ᱾ ᱛᱚ ᱯᱷᱨᱮᱱᱰᱥ, ᱞᱟᱹᱭ ᱟᱯᱮ ᱠᱟᱹᱱᱟᱹᱧ, ᱟᱵᱚ ᱟᱞᱮ ᱟᱲᱮᱯᱟᱥᱮ ᱥᱤᱢᱚᱞ ᱴᱟᱺᱰᱤ ᱠᱷᱚᱱᱟᱜ ᱤᱧ ᱫᱚᱧ ᱦᱮᱡ ᱥᱮᱴᱮᱨ ᱟᱠᱟᱱᱟ ᱢᱤᱫᱴᱮᱡ ᱞᱟᱠᱣᱟ ᱯᱮᱥᱮᱱᱴ ᱞᱟᱹᱭᱛᱮ᱾ ᱟᱨ ᱚᱱᱞᱤ ᱱᱚᱣᱟ ᱫᱚ ᱞᱟᱠᱣᱟ ᱯᱮᱥᱮᱱᱴ ᱨᱮᱱᱟᱜ ᱦᱚᱥᱯᱤᱴᱟᱞ ᱠᱟᱱ ᱜᱮᱭᱟ ᱜᱟᱭᱥ᱾ ᱛᱚ ᱜᱟᱭᱥ, ᱛᱷᱚᱲᱟ ᱥᱟᱺᱜᱤᱧ ᱠᱟᱹᱦᱤᱛᱮ 130 ᱠᱤᱞᱳᱢᱤᱴᱟᱨ ᱞᱮᱠᱟ ᱦᱩᱭᱱᱟ, ᱚᱱᱟ ᱠᱟᱹᱦᱤᱛᱮ ᱵᱞᱚᱜ ᱵᱟᱹᱧ ᱵᱮᱱᱟᱣ ᱫᱟᱲᱮ ᱠᱟᱫᱟ, ᱢᱮᱱᱠᱷᱟᱱ ᱱᱚᱜᱼᱚᱭ ᱞᱟᱹᱭ ᱟᱯᱮ ᱠᱟᱱ ᱛᱟᱦᱮᱱᱟ᱾ ᱟᱨ ᱡᱟᱦᱟᱸᱭ ᱠᱚᱜᱮ ᱚᱱᱠᱟ ᱢᱮᱱᱟᱜ ᱠᱚᱣᱟ ᱯᱚᱨᱤᱵᱟᱨ ᱨᱮ, ᱯᱷᱮᱢᱤᱞᱤ ᱨᱮ, ᱡᱩᱫᱤ ᱢᱮᱱᱠᱷᱟᱱ ᱟᱹᱜᱩ ᱠᱚᱣᱟ ᱯᱮ, ᱢᱮᱱᱠᱷᱟᱱ ᱫᱚ ᱵᱮᱥᱛᱮ ᱠᱚᱢᱮᱱᱴ ᱠᱚᱨᱮ ᱯᱮ ᱠᱷᱚᱡᱚᱜᱼᱟ ᱟᱨ ᱯᱮ ᱠᱩᱞᱤᱭᱟ, ᱟᱨ ᱰᱤᱥᱠᱨᱤᱯᱥᱚᱱ ᱨᱮ ᱱᱟᱢᱵᱟᱨ ᱠᱚ ᱛᱟᱦᱮᱱᱟ, ᱚᱱᱟ ᱞᱟᱹᱭᱛᱮ ᱥᱚᱢᱯᱚᱨᱠ ᱟᱯᱮ ᱡᱩᱫᱤ ᱰᱚᱦᱟᱨ ᱮᱢᱟᱱ ᱠᱚ ᱵᱟᱯᱮ ᱧᱮᱞ ᱠᱟᱜᱼᱟ ᱢᱮᱱᱠᱷᱟᱱ ᱫᱚ᱾ ᱛᱚ ᱜᱟᱭᱥ, ᱢᱟ ᱮᱱᱠᱷᱟᱱ ᱵᱟᱱᱟᱥᱳ ᱫᱚ ᱱᱚᱣᱟ ᱵᱟᱡᱟᱨ ᱨᱮᱜᱮ ᱦᱮᱱᱟᱜ ᱟᱠᱟᱫᱟ, ᱪᱷᱳᱴᱟ ᱢᱳᱴᱟ ᱵᱟᱡᱟᱨ ᱠᱟᱱ ᱜᱮᱭᱟ, ᱵᱮᱥᱤ ᱢᱟᱨᱟᱝ ᱵᱟᱡᱟᱨ ᱫᱚ ᱵᱟᱝ ᱠᱟᱱᱟ᱾ ᱛᱚ ᱜᱟᱹᱰᱤ ᱜᱷᱚᱲᱟ ᱫᱚ ᱦᱟᱸᱜ ᱦᱚᱥᱯᱤᱴᱟᱞ ᱛᱟᱭᱱᱚᱢ ᱥᱮᱫ ᱛᱟᱦᱮᱱ ᱠᱟᱱᱟ, ᱟᱨ ᱯᱷᱨᱚᱱᱴ ᱥᱮᱫ ᱫᱚ ᱨᱳᱰ ᱢᱮᱱᱟᱜ ᱛᱮ ᱵᱷᱤᱲ ᱜᱮ ᱛᱟᱦᱮᱱ ᱠᱟᱱᱟ᱾ ᱛᱚ ᱜᱟᱛᱮ ᱠᱚ ᱦᱤᱡᱩᱜ ᱟᱵᱚᱱ ᱢᱮᱱᱠᱷᱟᱡ ᱫᱚ ᱦᱟᱸᱜ ᱚᱱᱟ ᱫᱚ ᱵᱟᱝ ᱵᱩᱡᱷᱟᱹᱜᱼᱟ ᱚᱱᱠᱟ ᱫᱚ ᱦᱟᱸᱜ᱾ ᱢᱮᱱᱠᱷᱟᱱ ᱢᱤᱫᱴᱮᱡ ᱵᱤᱞᱰᱤᱝ ᱦᱮᱱᱟᱜᱼᱟ, ᱫᱩ ᱛᱟᱞᱟ ᱵᱤᱞᱰᱤᱝ, ᱛᱚ ᱚᱱᱟ ᱦᱚᱸ ᱤᱱᱟᱹᱜ ᱥᱟᱯᱷᱟ ᱥᱩᱛᱨᱟᱹ ᱫᱚ ᱦᱟᱸᱜ ᱵᱟᱹᱱᱩᱜ ᱟᱠᱟᱫᱟ, ᱟᱨ ᱫᱮᱭᱟ ᱯᱟᱦᱴᱟ ᱫᱚ ᱥᱟᱯᱷᱟ ᱥᱩᱛᱨᱟᱹ ᱢᱮᱱᱟᱜ ᱟᱠᱟᱫᱟ᱾ ᱛᱚ ᱜᱟᱭᱥ, ᱢᱟ ᱮᱱᱠᱷᱟᱱ ᱥᱟᱱᱟᱢ ᱜᱟᱛᱮ ᱠᱚᱜᱮ ᱡᱚᱦᱟᱨ᱾ ᱱᱚᱣᱟ ᱤᱧᱟᱹᱜ ᱯᱩᱱᱟᱹᱢ ᱡᱤ ᱤᱭᱩᱴᱩᱵᱽ ᱪᱮᱱᱮᱞ ᱥᱟᱱᱟᱢ ᱠᱚᱜᱮ ᱥᱟᱵᱥᱠᱨᱟᱭᱤᱵᱽ, ᱥᱮᱭᱟᱨ, ᱠᱚᱢᱮᱱᱴ, ᱞᱟᱭᱤᱠ ᱛᱟᱵᱚᱱᱟᱯᱮ, ᱟᱨᱦᱚᱸ ᱥᱟᱯᱳᱨᱴ ᱛᱟᱵᱚᱱᱟᱯᱮ, ᱡᱟᱛᱮ ᱟᱯᱮ ᱠᱚ ᱛᱟᱞᱟᱛᱮ ᱫᱟᱬᱟᱭᱮᱫᱟᱹᱧ ᱚᱱᱟ ᱠᱚᱨᱮᱱᱟᱜ ᱵᱷᱤᱰᱤᱭᱳᱧ ᱟᱹᱜᱩ ᱫᱟᱲᱮᱭᱟᱜ ᱢᱟ᱾ ᱛᱚ ᱜᱟᱭᱥ, ᱡᱚᱦᱟᱨ ᱜᱮ ᱥᱟᱱᱟᱢ ᱠᱚ᱾